ᱥᱟᱱᱟᱢ ᱠᱚᱜᱮ ᱡᱚᱦᱟᱨ᱾ ᱛᱮᱦᱮᱧ ᱯᱟᱹᱨᱥᱤ ᱚᱯᱟᱨ ᱯᱩᱛᱷᱤ ᱠᱷᱚᱱ ᱟᱨ ᱢᱤᱫᱴᱟᱝ ᱥᱟᱛᱟᱢ ᱵᱚᱱ ᱧᱮᱞᱟ, ᱚᱱᱟ ᱫᱚ ᱦᱩᱭᱩᱜ ᱠᱟᱱᱟ ᱛᱮᱥᱟᱨ ᱥᱟᱛᱟᱢ᱾ ᱯᱟᱹᱨᱥᱤ ᱚᱯᱟᱨ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫᱼᱟ᱾ ᱚᱱᱟᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱣᱟ ᱛᱮᱥᱟᱨ ᱥᱟᱛᱟᱢ, ᱢᱟᱹᱦᱤᱛ ᱨᱮᱭᱟᱜ ᱞᱮᱠᱷᱟ, ᱱᱚᱣᱟ ᱵᱚᱱ ᱯᱟᱲᱦᱟᱣᱟ᱾ ᱱᱚᱣᱟ ᱨᱮ ᱜᱩᱨᱩ ᱜᱚᱢᱠᱮ ᱪᱮᱫ ᱚᱞ ᱠᱟᱛᱮ ᱯᱟᱹᱴᱷᱩᱣᱟᱹ ᱠᱚ ᱥᱮᱪᱮᱫ ᱮᱢᱟ ᱠᱚ ᱞᱟᱹᱜᱤᱫ ᱮ ᱨᱤᱠᱟᱹ ᱟᱠᱟᱫᱼᱟ᱾ ᱟᱵᱚ ᱟᱹᱰᱤᱜᱟᱱ ᱯᱟᱨᱟᱵᱽ ᱵᱚ ᱢᱟᱱᱟᱣᱟ᱾ ᱚᱱᱟ ᱠᱚ ᱢᱩᱫᱽᱨᱮ ᱵᱟᱦᱟ, ᱢᱟᱜ ᱢᱚᱬᱮ, ᱥᱚᱦᱨᱟᱭ, ᱥᱟᱠᱨᱟᱛ ᱠᱚᱜᱮ ᱢᱟᱨᱟᱝᱟᱜ ᱫᱚ᱾ ᱚᱱᱟ ᱠᱚ ᱢᱟᱱᱟᱣ ᱨᱮᱭᱟᱜ ᱫᱤᱱ ᱢᱮᱱᱟᱜᱼᱟ᱾ ᱟᱵᱚ ᱞᱮᱠᱷᱟᱛᱮ 12 ᱪᱟᱸᱫᱚ ᱨᱮ ᱢᱤᱫ ᱥᱮᱨᱢᱟ ᱦᱩᱭᱩᱜ ᱠᱟᱱᱟ᱾ ᱚᱱᱟ ᱠᱚᱫᱚ ᱯᱮ ᱯᱟᱲᱦᱟᱣ ᱟᱠᱟᱫ ᱜᱮᱭᱟ᱾ ᱚᱱᱟ ᱨᱮᱭᱟᱜ ᱞᱮᱠᱷᱟ ᱫᱚ ᱮᱦᱚᱵᱚᱜᱼᱟ ᱢᱟᱜᱽ ᱵᱚᱸᱜᱟ ᱨᱮ, ᱚᱸᱰᱮ ᱠᱷᱚᱱ ᱞᱮᱛᱟᱲ ᱤᱫᱤᱜᱼᱟ᱾ ᱤᱱᱟᱹ ᱛᱟᱭᱚᱢ ᱫᱚ ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾ ᱚᱱᱟ ᱯᱩᱥ ᱨᱮᱫᱚ ᱥᱮᱨᱢᱟ ᱯᱩᱨᱟᱹᱜᱼᱟ᱾ ᱩᱱ ᱨᱮᱜᱮ ᱥᱟᱠᱨᱟᱛ ᱯᱟᱨᱟᱵᱽ ᱦᱩᱭᱩᱜᱼᱟ᱾ ᱥᱤᱧ ᱵᱚᱸᱜᱟ ᱫᱚ ᱩᱱ ᱫᱚ ᱥᱟᱢᱟᱝ ᱥᱮᱫ ᱠᱷᱚᱱ ᱮᱛᱚᱢ ᱥᱮᱦᱮᱫ ᱛᱮ ᱨᱟᱠᱟᱵ ᱫᱚᱭ ᱦᱟᱹᱯᱤᱫᱚᱜᱼᱟ᱾ ᱟᱫᱚ ᱠᱚᱧᱮ ᱥᱮᱫ ᱨᱮ ᱨᱟᱠᱟᱵ ᱨᱩᱣᱟᱹᱲᱚᱜ ᱮ ᱮᱦᱚᱵᱚᱜᱼᱟ᱾ ᱩᱱ ᱡᱚᱦᱚᱜ ᱫᱚ ᱟᱨᱦᱚᱸ ᱱᱟᱣᱟ ᱥᱮᱨᱢᱟ ᱨᱮᱭᱟᱜ ᱞᱮᱠᱷᱟ ᱵᱚ ᱮᱦᱚᱵᱟ᱾ ᱟᱨᱦᱚᱸ ᱫᱟᱨᱟᱭ ᱥᱟᱠᱨᱟᱛ ᱨᱮᱵᱚ ᱞᱮᱠᱷᱟ ᱢᱩᱪᱟᱹᱫᱟ᱾ ᱱᱤᱭᱟᱹ ᱥᱟᱠᱨᱟᱛ ᱢᱩᱪᱟᱹᱫ ᱠᱷᱚᱱ ᱟᱨ ᱢᱤᱫᱴᱟᱝ ᱥᱟᱠᱨᱟᱛ ᱢᱩᱪᱟᱹᱫ ᱛᱮᱫᱚ 365 ᱢᱟᱦᱟ ᱦᱩᱭᱩᱜᱼᱟ᱾ ᱚᱱᱟ ᱫᱚ ᱢᱤᱫ ᱥᱮᱨᱢᱟ ᱵᱚ ᱢᱮᱛᱟᱜᱼᱟ᱾ ᱪᱟᱸᱫᱚ ᱦᱚᱸ ᱢᱟᱜᱽ ᱪᱟᱸᱫᱚ ᱠᱷᱚᱱ ᱮᱦᱚᱵ ᱠᱟᱛᱮ ᱯᱩᱥ ᱫᱷᱟᱹᱵᱤᱡ ᱠᱚ ᱞᱮᱠᱷᱟᱭᱟ᱾ ᱚᱱᱟ ᱠᱚᱫᱚ ᱡᱚᱛᱚ ᱛᱮ 12 ᱪᱟᱸᱫᱚ ᱦᱩᱭᱩᱜᱼᱟ᱾ ᱢᱤᱫ ᱪᱟᱸᱫᱚ ᱨᱮᱫᱚ 30 ᱢᱟᱦᱟ ᱦᱩᱭᱩᱜᱼᱟ᱾ ᱚᱱᱠᱟᱛᱮ ᱢᱤᱫ ᱥᱮᱨᱢᱟ ᱨᱮᱫᱚ 360 ᱢᱟᱦᱟ ᱦᱩᱭᱩᱜ ᱠᱟᱱᱟ ᱟᱨ 5 ᱢᱟᱦᱟ ᱥᱟᱨᱮᱡᱚᱜ ᱠᱟᱱᱟ᱾ ᱤᱝᱞᱤᱥ ᱞᱮᱠᱷᱟ ᱛᱮᱫᱚ 5 ᱢᱟᱦᱟ ᱫᱚ ᱦᱟᱹᱱᱤ ᱱᱷᱟᱹᱭ ᱪᱟᱸᱫᱚ ᱨᱮ ᱢᱤᱢᱤᱫ ᱫᱤᱱ ᱠᱚ ᱡᱩᱴᱤᱡ ᱟᱠᱟᱫᱼᱟ᱾ ᱤᱱᱠᱟᱹᱛᱮ ᱚᱠᱟ ᱪᱟᱸᱫᱚ ᱫᱚ 30 ᱢᱟᱦᱟ, ᱚᱠᱟ ᱪᱟᱸᱫᱚ ᱫᱚ 31 ᱢᱟᱦᱟ ᱦᱩᱭᱩᱜ ᱠᱟᱱᱟ᱾ ᱫᱤᱥᱚᱢ ᱡᱟᱠᱟᱛ ᱨᱮ ᱤᱝᱞᱤᱥ ᱞᱮᱠᱷᱟ ᱛᱮᱜᱮ ᱫᱤᱱ ᱠᱚ ᱞᱮᱠᱷᱟ ᱤᱫᱤᱭᱮᱫᱼᱟ᱾ ᱟᱵᱚ ᱦᱚᱸ ᱚᱱᱟ ᱠᱚ ᱵᱟᱰᱟᱭ ᱞᱮᱠ ᱠᱟᱱᱟ᱾ ᱤᱝᱞᱤᱥ ᱛᱮᱭᱟᱜ ᱪᱟᱸᱫᱚ ᱧᱩᱛᱩᱢ ᱫᱚ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱡᱩᱞᱟᱭ, ᱚᱜᱚᱥᱴ, ᱥᱮᱯᱴᱮᱢᱵᱚᱨ, ᱚᱠᱴᱳᱵᱚᱨ, ᱱᱚᱵᱷᱮᱢᱵᱚᱨ ᱟᱨ ᱰᱤᱥᱮᱢᱵᱚᱨ᱾ ᱡᱟᱱᱩᱣᱟᱨᱤ ᱨᱮ ᱥᱮᱨᱢᱟ ᱞᱮᱠᱷᱟ ᱫᱚ ᱮᱦᱚᱵᱚᱜ ᱠᱟᱱᱟ᱾ ᱚᱱᱟ ᱫᱚ ᱯᱩᱥ ᱪᱟᱸᱫᱚ ᱨᱮᱭᱟᱜ ᱛᱟᱞᱟᱢᱟᱞᱟ ᱠᱚᱨᱮ ᱮᱦᱚᱵᱚᱜᱼᱟ᱾ ᱮᱦᱚᱵ ᱫᱤᱱ ᱫᱚ ᱥᱮᱨᱢᱟ ᱮᱛᱚᱦᱚᱵ ᱫᱤᱱ ᱠᱟᱱᱟ᱾ ᱚᱱᱟ ᱫᱚ ᱤᱝᱞᱤᱥ ᱛᱮᱫᱚ ᱱᱤᱭᱩ ᱤᱭᱟᱨᱥ ᱰᱮ ᱠᱚ ᱢᱮᱛᱟᱜᱼᱟ᱾ ᱫᱤᱱ ᱠᱚ ᱨᱮᱭᱟᱜ ᱞᱮᱠᱷᱟ ᱫᱚ ᱢᱟᱹᱦᱤᱛ ᱵᱚ ᱢᱮᱛᱟᱜᱼᱟ, ᱤᱝᱞᱤᱥ ᱛᱮᱫᱚ ᱰᱮᱴ᱾ 1, 2 ᱠᱷᱚᱱ ᱞᱮᱠᱷᱟ ᱤᱫᱤ ᱠᱟᱛᱮ ᱫᱤᱱ ᱫᱚ 30 ᱢᱟᱹᱦᱤᱛ ᱫᱷᱟᱹᱵᱤᱡ ᱠᱚ ᱞᱮᱠᱷᱟᱭᱟ᱾ ᱟᱫᱚ ᱚᱱᱟᱨᱮ ᱤᱱᱟᱹ ᱪᱟᱸᱫᱚ ᱫᱚ ᱯᱩᱨᱟᱹᱣᱮᱱᱟ᱾ ᱟᱫᱚ ᱮᱴᱟᱜ ᱪᱟᱸᱫᱚ ᱨᱮᱭᱟᱜ ᱫᱤᱱ ᱠᱚ ᱞᱮᱠᱷᱟ ᱮᱦᱚᱵᱟ᱾ ᱟᱵᱚ ᱦᱚᱸ ᱪᱟᱸᱫᱚ ᱠᱚᱫᱚ ᱢᱩᱞᱩᱜ ᱠᱷᱚᱱ ᱧᱤᱨ ᱫᱷᱟᱹᱵᱤᱡ ᱢᱤᱫ ᱪᱟᱸᱫᱚ ᱵᱚ ᱞᱮᱠᱷᱟᱭᱟ᱾ ᱚᱱᱠᱟ ᱞᱮᱠᱷᱟ ᱛᱮᱫᱚ 12 ᱪᱟᱸᱫᱚ ᱟᱨ ᱛᱟᱨᱟ ᱪᱟᱸᱫᱚ ᱞᱮᱠᱷᱟ ᱦᱩᱭᱩᱜ ᱠᱟᱱᱟ᱾ ᱚᱱᱟ ᱦᱤᱥᱟᱹᱵ ᱛᱮᱫᱚ ᱢᱟᱹᱦᱤᱛ ᱞᱮᱠᱷᱟ ᱠᱚᱫᱚ ᱵᱟᱝ ᱜᱟᱯᱟᱱ ᱠᱟᱱᱟ᱾ ᱚᱱᱟᱛᱮ ᱡᱟᱦᱟᱱᱟᱜ ᱚᱞ ᱚᱯᱚᱞ ᱠᱚᱨᱮ ᱫᱚ ᱤᱝᱞᱤᱥ ᱢᱟᱹᱦᱤᱛ ᱜᱮ ᱡᱩᱛ ᱟᱠᱟᱱᱟ᱾ ᱮᱱᱛᱮ ᱚᱱᱟ ᱜᱮ ᱫᱤᱥᱚᱢ ᱯᱟᱲᱟ ᱪᱟᱞᱟᱜ ᱠᱟᱱᱟ᱾ ᱟᱵᱚ ᱦᱚᱸ ᱱᱚᱣᱟ ᱠᱚ ᱪᱮᱫᱚᱜ ᱞᱮᱠ ᱠᱟᱱᱟ᱾ ᱤᱝᱞᱤᱥ ᱪᱟᱸᱫᱚ ᱠᱚ ᱚᱠᱟ ᱪᱟᱸᱫᱚ ᱨᱮ ᱛᱤᱱᱟᱹᱜ ᱢᱟᱹᱦᱤᱛ ᱠᱚ ᱞᱮᱠᱷᱟᱭᱟ, ᱚᱱᱟ ᱱᱚᱰᱮ ᱚᱞ ᱮᱱᱟ᱾ ᱥᱮᱯᱴᱮᱢᱵᱚᱨ, ᱮᱯᱨᱤᱞ, ᱡᱩᱱ ᱟᱨ ᱱᱚᱵᱷᱮᱢᱵᱚᱨ ᱠᱚᱫᱚ 30 ᱢᱟᱦᱟ᱾ ᱡᱟᱱᱩᱣᱟᱨᱤ, ᱢᱟᱨᱪ, ᱢᱮ, ᱡᱩᱞᱟᱭ, ᱚᱜᱚᱥᱴ, ᱚᱠᱴᱳᱵᱚᱨ ᱟᱨ ᱰᱤᱥᱮᱢᱵᱚᱨ ᱠᱚᱫᱚ 31 ᱢᱟᱦᱟ᱾ ᱯᱷᱮᱵᱽᱨᱩᱣᱟᱨᱤ ᱫᱚ 28 ᱢᱟᱦᱟ᱾ ᱯᱩᱱ ᱥᱮᱨᱢᱟ ᱯᱩᱨᱟᱹᱣ ᱠᱟᱛᱮ ᱫᱚ 29 ᱢᱟᱦᱟ ᱠᱚ ᱞᱮᱠᱷᱟᱭᱟ᱾ ᱥᱮᱨᱢᱟ ᱨᱮᱭᱟᱜ ᱞᱮᱠᱷᱟ ᱦᱚᱸ ᱢᱮᱱᱟᱜᱼᱟ᱾ ᱥᱮᱫᱟᱭ ᱠᱷᱚᱱ ᱠᱚ ᱞᱮᱠᱷᱟ ᱟᱹᱜᱩᱭᱮᱫᱼᱟ, ᱚᱱᱟ ᱜᱮ ᱛᱚᱸᱜᱮ ᱤᱫᱤᱜ ᱠᱟᱱᱟ᱾ ᱤᱝᱞᱤᱥ ᱛᱮᱫᱚ ᱱᱮᱥ ᱫᱚ 1979᱾ ᱠᱟᱞᱚᱢ ᱛᱮᱫᱚ ᱦᱩᱭᱩᱜᱼᱟ 1980᱾ ᱪᱟᱸᱫᱚ ᱠᱚ ᱨᱮᱭᱟᱜ ᱞᱮᱠᱷᱟ ᱦᱚᱸ ᱚᱱᱠᱟ ᱜᱮ ᱡᱟᱱᱩᱣᱟᱨᱤ ᱨᱮ ᱮᱦᱚᱵᱚᱜ ᱠᱟᱱᱟ᱾ ᱚᱱᱟ ᱜᱮ ᱚᱛᱚᱝ ᱛᱟᱭᱚᱢ ᱯᱮᱭᱟᱜ, ᱯᱩᱱᱟᱜ, ᱢᱚᱬᱮᱭᱟᱜ, ᱛᱩᱨᱩᱭᱟᱜ, ᱮᱭᱟᱭᱟᱜ, ᱤᱨᱟᱹᱞᱟᱜ, ᱟᱨᱮᱭᱟᱜ, 10ᱟᱜ, 11ᱟᱜ, 12ᱟᱜ ᱪᱟᱸᱫᱚ ᱢᱮᱱᱛᱮ ᱠᱚ ᱞᱮᱠᱷᱟᱭᱟ᱾ ᱢᱟ ᱟᱫᱚ ᱢᱟᱹᱦᱤᱛ ᱚᱞ ᱪᱮᱫᱚᱜ ᱯᱮ᱾ ᱛᱮᱦᱮᱧ ᱚᱠᱟ ᱢᱟᱹᱦᱤᱛ ᱠᱟᱱᱟ ᱞᱟᱹᱭ ᱯᱮ ᱟᱨ ᱞᱮᱠᱷᱟᱛᱮ ᱚᱞ ᱯᱮ᱾ ᱵᱟᱰᱟᱭ ᱡᱚᱝ, ᱱᱚᱣᱟ ᱚᱱᱚᱞ ᱫᱚ 1979 1979 ᱥᱮᱨᱢᱟ ᱨᱮ ᱚᱞ ᱞᱮᱱ ᱛᱟᱦᱮᱱᱟ᱾ ᱱᱚᱣᱟ ᱱᱚᱰᱮ ᱵᱚᱱ ᱯᱟᱲᱦᱟᱣ ᱠᱮᱜᱼᱟ, ᱢᱟᱹᱦᱤᱛ ᱨᱮᱭᱟᱜ ᱞᱮᱠᱷᱟ᱾ ᱱᱚᱣᱟ ᱯᱟᱲᱦᱟᱣ ᱫᱚᱵᱚᱱ ᱯᱟᱲᱦᱟᱣ ᱠᱮᱜᱼᱟ, ᱤᱠᱷᱟᱹᱱ ᱱᱚᱣᱟ ᱚᱞ ᱠᱚ ᱛᱟᱞᱟᱨᱮ ᱟᱹᱰᱤᱜᱟᱱ ᱴᱟᱭᱯᱤᱝ ᱢᱤᱥᱴᱮᱠ ᱢᱮᱱᱟᱜ ᱟᱠᱟᱫᱼᱟ, ᱡᱟᱦᱟᱸ ᱠᱚᱫᱚ ᱱᱚᱰᱮ ᱤᱧᱤᱧ ᱯᱟᱲᱦᱟᱣ ᱥᱚᱡᱷᱮᱭᱟᱫ ᱵᱚᱱᱟ᱾ ᱟᱫᱚ ᱱᱚᱣᱟ ᱯᱟᱲᱦᱟᱣ ᱠᱚᱨᱮ ᱠᱷᱚᱱ ᱜᱮ ᱵᱟᱲᱟᱭᱚᱜ ᱠᱟᱱᱟ ᱡᱮ ᱱᱚᱣᱟ ᱫᱚ ᱱᱟᱦᱟᱜ ᱜᱩᱨᱩ ᱜᱚᱢᱠᱮ ᱡᱟᱦᱟᱸ ᱚᱞᱮ ᱚᱞ ᱞᱮᱜᱼᱟ, ᱚᱱᱟ ᱚᱨᱤᱡᱤᱱᱟᱞ ᱫᱚ ᱵᱟᱝ ᱠᱟᱱᱟ᱾ ᱱᱚᱣᱟ ᱫᱚ ᱚᱱᱟ ᱠᱚᱨᱮ ᱠᱷᱚᱱ ᱫᱩᱥᱨᱟᱹ ᱠᱚ ᱴᱟᱭᱤᱯ ᱟᱠᱟᱫᱼᱟ ᱟᱨ ᱫᱩᱥᱨᱟᱹ ᱴᱟᱭᱤᱯ ᱠᱟᱛᱮ ᱡᱟᱦᱟᱸ ᱠᱚ ᱪᱷᱟᱯᱟ ᱟᱠᱟᱫᱼᱟ, ᱚᱱᱟ ᱠᱚ ᱠᱟᱱᱟ᱾ ᱟᱨ ᱫᱚᱥᱟᱨ ᱪᱷᱟᱯᱟ ᱠᱚᱨᱮ ᱡᱟᱦᱟᱸ ᱟᱹᱰᱤ ᱟᱹᱰᱤ ᱜᱮ ᱦᱩᱲᱟᱹᱜ ᱛᱟᱦᱮᱱ ᱠᱟᱱᱟ᱾ ᱟᱫᱚ ᱡᱟᱦᱟᱸᱭ ᱠᱚ ᱱᱚᱣᱟ ᱠᱚᱠᱚ ᱪᱷᱟᱯᱟᱭᱮᱫ ᱛᱟᱵᱚᱱᱟ, ᱩᱱᱠᱩ ᱠᱚᱴᱷᱮᱱ ᱱᱚᱣᱟ ᱦᱚᱸ ᱱᱮᱦᱚᱨ ᱛᱟᱦᱮᱱᱟ ᱡᱮ ᱜᱩᱨᱩ ᱜᱚᱢᱠᱮ ᱡᱟᱦᱟᱸᱭ ᱚᱞ ᱞᱮᱫ ᱛᱟᱦᱮᱱᱚᱜ, ᱚᱱᱟ ᱠᱚᱫᱚ ᱚᱱᱠᱟ ᱜᱮ ᱟᱡ ᱡᱟᱦᱟᱸ ᱞᱮᱠᱟᱭ ᱚᱞ ᱟᱠᱟᱫᱼᱟ, ᱚᱱᱠᱟ ᱜᱮ ᱟᱹᱰᱤ ᱫᱷᱮᱭᱟᱱ ᱠᱟᱛᱮ ᱫᱚᱥᱟᱨ ᱛᱮᱥᱟᱨ ᱯᱮ ᱴᱟᱭᱤᱯᱮᱫ ᱵᱮᱲᱟ ᱨᱮ ᱟᱹᱰᱤᱜᱟᱱ ᱫᱷᱮᱭᱟᱱᱟᱜ ᱯᱮ, ᱟᱨ ᱵᱟᱝᱠᱷᱟᱱ ᱫᱚ ᱟᱹᱰᱤᱜᱟᱱ ᱦᱩᱲᱟᱹᱜ ᱛᱟᱦᱮᱱ ᱠᱟᱱᱟ ᱟᱨ ᱚᱱᱟ ᱦᱩᱲᱟᱹᱜ ᱜᱮ ᱯᱟᱹᱴᱷᱩᱣᱟᱹ ᱠᱚᱠᱚ ᱪᱮᱫᱚᱜᱼᱟ᱾ ᱱᱚᱣᱟ ᱢᱤᱫᱴᱟᱝ ᱡᱟᱦᱟᱸᱭ ᱠᱚ ᱱᱚᱣᱟ ᱴᱟᱭᱤᱯᱮᱫ ᱛᱟᱵᱚᱱᱟ ᱯᱮ, ᱯᱨᱤᱱᱴ ᱮᱫᱼᱟ ᱯᱮ, ᱩᱱᱠᱩ ᱠᱚᱴᱷᱮᱱ ᱱᱚᱣᱟ ᱟᱨᱫᱟᱥ ᱟᱨ ᱱᱮᱦᱚᱨ ᱛᱟᱦᱮᱱ ᱠᱟᱱᱟ᱾ ᱪᱮᱫᱟᱜ ᱥᱮ ᱱᱟᱥᱮ ᱫᱷᱟᱨᱟ ᱦᱩᱲᱟᱹᱜ ᱫᱚ ᱴᱷᱤᱠ ᱜᱮᱭᱟ, ᱟᱹᱰᱤ ᱟᱹᱰᱤ ᱦᱩᱲᱟᱹᱜ ᱛᱟᱦᱮᱱ ᱠᱟᱱᱟ, ᱟᱹᱛᱷᱟᱹᱣᱲᱤ ᱠᱷᱟᱹᱞᱤ ᱴᱟᱭᱤᱯ ᱠᱟᱛᱮ ᱪᱷᱟᱯᱟ ᱜᱤᱰᱤ ᱠᱟᱜ ᱦᱚᱸ ᱵᱟᱝ ᱴᱷᱤᱠ ᱠᱟᱱᱟ᱾ ᱪᱮᱫᱟᱜ ᱥᱮ ᱱᱚᱣᱟ ᱫᱚ ᱥᱤᱞᱟᱵᱚᱥ ᱠᱚᱨᱮ ᱛᱟᱦᱮᱱ ᱠᱟᱱᱟ, ᱩᱱᱠᱩ ᱯᱟᱹᱴᱷᱩᱣᱟᱹ ᱜᱤᱫᱽᱨᱟᱹ ᱪᱮᱫ ᱠᱚ ᱪᱮᱫᱚᱜᱼᱟ? ᱮᱱᱠᱷᱟᱱ ᱱᱚᱣᱟ ᱡᱟᱦᱟᱸ ᱢᱤᱫᱴᱟᱝ ᱥᱟᱛᱟᱢ ᱵᱚᱱ ᱯᱟᱲᱦᱟᱣ ᱠᱮᱜᱼᱟ, ᱢᱟᱹᱦᱤᱛ ᱨᱮᱭᱟᱜ ᱞᱮᱠᱷᱟ, ᱱᱚᱣᱟ ᱟᱨ ᱢᱤᱫ ᱫᱷᱟᱣ ᱠᱟᱹᱴᱤᱡ ᱜᱟᱹᱦᱤᱨ ᱧᱚᱜ ᱛᱮᱵᱚᱱ ᱵᱩᱡᱷᱟᱹᱣᱟ᱾ ᱱᱚᱰᱮ ᱱᱟᱦᱟᱜ ᱜᱩᱨᱩ ᱜᱚᱢᱠᱮ ᱞᱟᱹᱭᱮᱜᱼᱟᱭ ᱡᱮ ᱢᱟᱹᱦᱤᱛ ᱨᱮᱱᱟᱜ ᱞᱮᱠᱷᱟ, ᱟᱵᱚ ᱢᱟᱹᱦᱤᱛ ᱪᱮᱫ ᱞᱮᱠᱟ ᱵᱚᱱ ᱞᱮᱠᱷᱟᱭᱟ, ᱚᱱᱟ ᱤᱫᱤ ᱠᱟᱛᱮ᱾ ᱟᱵᱚ ᱟᱹᱰᱤᱜᱟᱱ ᱯᱟᱨᱟᱵᱽ ᱵᱚ ᱢᱟᱱᱟᱣᱟ᱾ ᱟᱵᱚ ᱥᱟᱶᱛᱟ ᱨᱮ ᱟᱹᱰᱤᱜᱟᱱ ᱯᱟᱨᱟᱵᱽ ᱯᱩᱱᱟᱹᱭ ᱢᱮᱱᱟᱜ ᱟᱠᱟᱫᱼᱟ, ᱚᱱᱟ ᱡᱟᱹᱛᱤᱭᱟᱜ ᱯᱟᱨᱟᱵᱽ ᱯᱩᱱᱟᱹᱭ ᱵᱚᱱ ᱢᱟᱱᱟᱣᱟ᱾ ᱟᱨ ᱚᱱᱟ ᱠᱚ ᱢᱩᱫᱽᱨᱮ ᱟᱵᱚᱣᱟᱜ ᱫᱚ ᱱᱟᱦᱟᱜ ᱡᱷᱚᱛᱚ ᱠᱷᱚᱱ ᱢᱟᱨᱟᱝ ᱢᱟᱨᱟᱝ ᱯᱟᱨᱟᱵᱽ ᱫᱚ ᱦᱩᱭᱩᱜ ᱠᱟᱱᱟ ᱵᱟᱦᱟ, ᱢᱟᱜ ᱢᱚᱬᱮ, ᱥᱚᱦᱨᱟᱭ, ᱥᱟᱠᱨᱟᱛ᱾ ᱱᱚᱣᱟ ᱠᱚᱜᱮ ᱱᱟᱦᱟᱜ ᱡᱷᱚᱛᱚ ᱠᱷᱚᱱ ᱢᱟᱨᱟᱝ ᱯᱟᱨᱟᱵᱽ ᱫᱚ ᱠᱟᱱ ᱛᱟᱵᱚᱣᱟ᱾ ᱚᱱᱟ ᱥᱟᱶᱛᱮ ᱟᱨᱦᱚᱸ ᱡᱟᱦᱟᱸ ᱠᱟᱹᱴᱤᱡ ᱠᱟᱹᱴᱤᱡ ᱜᱚᱢᱦᱟ, ᱨᱚᱡᱚ, ᱱᱚᱣᱟ ᱠᱚᱦᱚᱸ ᱡᱟᱭᱜᱟ ᱡᱟᱹᱱᱤᱡ ᱵᱚᱱ ᱢᱟᱱᱟᱣᱟ, ᱟᱹᱰᱤ ᱞᱮᱠᱟᱱ ᱯᱟᱨᱟᱵᱽ᱾ ᱟᱫᱚ ᱚᱱᱟ ᱠᱚ ᱢᱩᱫᱽᱨᱮ ᱱᱟᱦᱟᱜ ᱱᱚᱰᱮ ᱢᱮᱱᱮᱜᱼᱟ ᱡᱮ ᱵᱟᱦᱟ, ᱢᱟᱜ ᱢᱚᱬᱮ, ᱥᱚᱦᱨᱟᱭ ᱟᱨ ᱥᱟᱠᱨᱟᱛ, ᱱᱤᱭᱟᱹ ᱠᱚᱫᱚ ᱛᱟᱵᱚᱱ ᱡᱷᱚᱛᱚ ᱠᱷᱚᱱ ᱢᱟᱨᱟᱝ ᱯᱟᱨᱟᱵᱽ ᱠᱟᱱᱟ᱾ ᱟᱫᱚ ᱚᱱᱟ ᱯᱟᱨᱟᱵᱽ ᱠᱚ ᱟᱵᱚ ᱚᱠᱟ ᱵᱮᱲᱟ ᱨᱮᱵᱚᱱ ᱢᱟᱱᱟᱣᱮᱜᱼᱟ, ᱟᱹᱛᱷᱟᱹᱣᱲᱤ ᱫᱚ ᱵᱟᱵᱚᱱ ᱢᱟᱱᱟᱣᱮᱜᱼᱟ, ᱚᱱᱟ ᱨᱮᱭᱟᱜ ᱦᱤᱥᱟᱹᱵ ᱦᱚᱸ ᱢᱮᱱᱟᱜ ᱟᱠᱟᱫᱼᱟ ᱡᱮ ᱟᱵᱚ ᱱᱚᱣᱟ ᱠᱚ ᱯᱟᱨᱟᱵᱽ ᱚᱠᱟ ᱵᱮᱲᱟ ᱨᱮᱵᱚᱱ ᱢᱟᱱᱟᱣᱟ, ᱚᱱᱟ ᱨᱮᱱᱟᱜ ᱢᱟᱹᱦᱤᱛ, ᱚᱱᱟ ᱨᱮᱱᱟᱜ ᱫᱤᱱ, ᱚᱱᱟ ᱠᱚ ᱡᱚᱛᱚᱣᱟᱜ ᱢᱮᱱᱟᱜ ᱟᱠᱟᱫᱼᱟ᱾ ᱚᱱᱟ ᱜᱮᱵᱚᱱ ᱧᱮᱞᱟ᱾ ᱟᱵᱚ ᱞᱮᱠᱷᱟᱛᱮ 12 ᱪᱟᱸᱫᱚ ᱨᱮ ᱢᱤᱫ ᱥᱮᱨᱢᱟ ᱦᱩᱭᱩᱜ ᱠᱟᱱᱟ᱾ ᱢᱤᱫᱴᱟᱝ ᱥᱮᱨᱢᱟ ᱨᱮ ᱥᱮ ᱢᱤᱫ ᱥᱮᱨᱢᱟ ᱨᱮᱫᱚ ᱛᱤᱱᱟᱹᱝ ᱜᱚᱴᱟᱝ ᱪᱟᱸᱫᱚ ᱢᱮᱱᱟᱜᱼᱟ? ᱚᱱᱟ ᱫᱚ ᱦᱩᱭᱩᱜ ᱠᱟᱱᱟ 12 ᱜᱚᱴᱟᱝ ᱪᱟᱸᱫᱚ᱾ 12 ᱢᱟᱥᱚ ᱡᱟᱦᱟᱱᱟᱜ ᱵᱚᱱ ᱞᱟᱹᱭᱮᱜᱼᱟ, 12 ᱪᱟᱸᱫᱚ ᱢᱤᱫ ᱥᱮᱨᱢᱟ ᱨᱮ, ᱚᱱᱟ ᱠᱚᱫᱚ ᱯᱮ ᱯᱟᱲᱦᱟᱣ ᱟᱠᱟᱫ ᱜᱮᱭᱟ᱾ ᱜᱩᱨᱩ ᱜᱚᱢᱠᱮ ᱪᱮᱫ ᱮ ᱢᱮᱱᱮᱜᱼᱟ ᱱᱟᱦᱟᱜ, ᱡᱮ ᱚᱱᱟ ᱠᱚᱫᱚ ᱟᱯᱮ ᱞᱟᱦᱟ ᱛᱮᱯᱮ ᱯᱟᱲᱦᱟᱣ ᱟᱠᱟᱫ ᱜᱮᱭᱟ, ᱡᱮ ᱢᱤᱫᱴᱟᱝ ᱥᱮᱨᱢᱟ ᱨᱮ ᱟᱵᱚ ᱛᱤᱱᱟᱹᱝ ᱪᱟᱸᱫᱚ ᱛᱟᱦᱮᱱ ᱠᱟᱱᱟ᱾ ᱮᱴᱟᱜ ᱯᱟᱹᱨᱥᱤ ᱛᱮ ᱛᱤᱱ ᱡᱚᱦᱚᱜ ᱵᱚᱱ ᱯᱟᱲᱦᱟᱣ ᱠᱟᱱᱟ, ᱩᱱ ᱡᱚᱦᱚᱜ ᱟᱵᱚ ᱚᱱᱟ ᱫᱚᱵᱚᱱ ᱵᱟᱲᱟᱭ ᱟᱠᱟᱫ ᱜᱮᱭᱟ ᱡᱮ 12 ᱪᱟᱸᱫᱚ ᱨᱮ ᱢᱤᱫ ᱥᱮᱨᱢᱟ ᱦᱩᱭᱩᱜᱼᱟ᱾ ᱛᱚᱵᱮ ᱟᱵᱚᱣᱟᱜ ᱛᱮ ᱟᱵᱚ ᱚᱠᱟ ᱪᱟᱸᱫᱚ ᱠᱷᱚᱱ ᱟᱵᱚᱣᱟᱜ ᱥᱮᱨᱢᱟ ᱮᱦᱚᱵᱚᱜ ᱠᱟᱱᱟ, ᱚᱱᱟ ᱦᱚᱸ ᱱᱚᱰᱮ ᱞᱟᱹᱭ ᱠᱟᱜᱼᱟ ᱡᱮ ᱚᱱᱟ ᱨᱮᱭᱟᱜ ᱞᱮᱠᱷᱟ ᱫᱚ ᱮᱦᱚᱵᱚᱜᱼᱟ ᱢᱟᱜᱽ ᱵᱚᱸᱜᱟ ᱨᱮ᱾ ᱟᱵᱚ ᱦᱤᱥᱟᱹᱵ ᱛᱮ ᱟᱵᱚᱣᱟᱜ ᱞᱮᱠᱷᱟ ᱡᱟᱦᱟᱱᱟᱜ 12 ᱪᱟᱸᱫᱚ, 12 ᱪᱟᱸᱫᱚ ᱠᱚᱨᱮᱱᱟᱜ ᱞᱮᱠᱷᱟ ᱫᱚ ᱢᱟᱜᱽ ᱵᱚᱸᱜᱟ ᱨᱮ ᱮᱛᱚᱦᱚᱵᱚᱜ ᱠᱟᱱᱟ᱾ ᱚᱸᱰᱮ ᱠᱷᱚᱱ ᱞᱮᱛᱟᱲ ᱤᱫᱤᱜᱼᱟ᱾ ᱢᱟᱜᱽ ᱵᱚᱸᱜᱟ ᱨᱮ ᱮᱛᱚᱦᱚᱵ ᱠᱟᱛᱮ ᱤᱱᱟᱹ ᱛᱟᱭᱚᱢ ᱤᱱᱟᱹ ᱟᱫᱚ ᱚᱱᱛᱮ ᱫᱚ ᱞᱮᱛᱟᱲ ᱤᱫᱤᱜᱼᱟ᱾ ᱢᱟᱜᱽ ᱵᱚᱸᱜᱟ ᱛᱟᱭᱚᱢ ᱫᱚ ᱚᱠᱟ ᱵᱚᱸᱜᱟ ᱦᱩᱭᱩᱜ ᱠᱟᱱᱟ? ᱤᱱᱟᱹ ᱛᱟᱭᱚᱢ ᱫᱚ ᱦᱩᱭᱩᱜ ᱠᱟᱱᱟ ᱯᱷᱟᱹᱜᱩᱱ, ᱤᱱᱟᱹ ᱛᱟᱭᱚᱢ ᱦᱩᱭᱩᱜ ᱠᱟᱱᱟ ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ ᱟᱨ ᱯᱩᱥ᱾ ᱱᱚᱰᱮᱱᱟᱜ ᱡᱟᱦᱟᱸ 12 ᱪᱟᱸᱫᱚ ᱥᱮ 12 ᱵᱚᱸᱜᱟ, ᱱᱚᱣᱟ ᱡᱟᱦᱟᱸ ᱵᱚ ᱞᱟᱹᱭᱮᱜᱼᱟ, ᱚᱱᱟ ᱠᱚᱫᱚ ᱢᱟᱜᱽ ᱛᱟᱭᱚᱢ ᱫᱚ ᱯᱷᱟᱹᱜᱩᱱ, ᱪᱟᱹᱛ, ᱵᱟᱹᱭᱥᱟᱹᱠᱷ ᱱᱚᱝᱠᱟ ᱞᱮᱛᱟᱲ ᱤᱫᱤ ᱠᱟᱛᱮ ᱯᱩᱥ ᱪᱟᱸᱫᱚ ᱨᱮ ᱥᱮ ᱯᱩᱥ ᱵᱚᱸᱜᱟ ᱨᱮ ᱞᱮᱠᱷᱟ ᱢᱩᱪᱟᱹᱫᱚᱜ ᱠᱟᱱᱟ᱾ ᱚᱱᱟ ᱯᱩᱥ ᱨᱮᱫᱚ ᱥᱮᱨᱢᱟ ᱯᱩᱨᱟᱹᱜ ᱠᱟᱱᱟ᱾ ᱱᱚᱰᱮᱱᱟᱜ ᱞᱟᱹᱭᱮᱜᱼᱟ ᱡᱮ ᱚᱱᱟ ᱯᱩᱥ ᱵᱚᱸᱜᱟ ᱨᱮᱫᱚ ᱥᱮᱨᱢᱟ ᱯᱩᱨᱟᱹᱜ ᱠᱟᱱᱟ᱾ ᱩᱱ ᱨᱮᱜᱮ ᱥᱟᱠᱨᱟᱛ ᱯᱟᱨᱟᱵᱽ ᱫᱚ, ᱟᱵᱚᱣᱟᱜ ᱡᱟᱦᱟᱸ ᱥᱟᱠᱨᱟᱛ ᱯᱟᱨᱟᱵᱽ, ᱢᱟᱱᱮ ᱡᱟᱦᱟᱸ ᱫᱚ ᱱᱟᱜ ᱢᱤᱫᱴᱟᱝ ᱡᱚᱛᱚ ᱠᱷᱚᱱ ᱢᱟᱨᱟᱝ ᱯᱟᱨᱟᱵᱽ ᱢᱮᱱᱛᱮ ᱵᱚᱱ ᱞᱟᱹᱭᱮᱜᱼᱟ, ᱚᱱᱟ ᱫᱚ ᱯᱩᱥ ᱵᱚᱸᱜᱟ ᱨᱮᱜᱮ ᱦᱩᱭᱩᱜᱼᱟ᱾ ᱥᱤᱧ ᱵᱚᱸᱜᱟ ᱫᱚ ᱩᱱ ᱫᱚ ᱥᱟᱢᱟᱝ ᱥᱮᱫ ᱠᱷᱚᱱ ᱮᱛᱚᱢ ᱥᱮᱦᱮᱫ ᱛᱮ ᱨᱟᱠᱟᱵ ᱫᱚ ᱦᱟᱹᱯᱤᱫᱚᱜᱼᱟ᱾ ᱱᱚᱰᱮᱱᱟᱜ ᱞᱟᱹᱭᱮᱜᱼᱟ ᱡᱮ ᱚᱱᱟ ᱯᱩᱥ ᱵᱚᱸᱜᱟ ᱨᱮᱫᱚ ᱥᱤᱧ ᱵᱚᱸᱜᱟ ᱫᱚ ᱥᱟᱢᱟᱝ ᱥᱮᱫ ᱠᱷᱚᱱ ᱮᱛᱚᱢ ᱥᱮᱦᱮᱫ ᱛᱮ ᱨᱟᱠᱟᱵ ᱫᱚᱭ ᱦᱟᱹᱯᱤᱫᱚᱜᱼᱟ᱾ ᱩᱱ ᱡᱚᱦᱚᱜ ᱫᱚ ᱪᱮᱫ ᱞᱮᱠᱟᱭ ᱨᱟᱠᱟᱵᱼᱟ? ᱟᱫᱚ ᱠᱚᱧᱮ ᱥᱮᱫ ᱨᱮ ᱨᱟᱠᱟᱵ ᱨᱩᱣᱟᱹᱲᱚᱜ ᱮ ᱮᱛᱚᱦᱚᱵᱚᱜᱼᱟ᱾ ᱠᱚᱧᱮ ᱫᱷᱟᱨᱟ ᱨᱮ ᱨᱟᱠᱟᱵ ᱨᱩᱣᱟᱹᱲᱚᱜ ᱮ ᱮᱛᱚᱦᱚᱵᱚᱜᱼᱟ ᱯᱩᱥ ᱵᱚᱸᱜᱟ ᱨᱮᱫᱚ᱾ ᱩᱱ ᱡᱚᱦᱚᱜ ᱫᱚ ᱟᱨᱦᱚᱸ ᱱᱟᱣᱟ ᱥᱮᱨᱢᱟ ᱨᱮᱭᱟᱜ ᱞᱮᱠᱷᱟ ᱵᱚ ᱮᱦᱚᱵᱟ᱾ ᱛᱤᱱ ᱡᱚᱦᱚᱜ ᱢᱟᱜᱽ ᱠᱷᱚᱱ ᱮᱛᱚᱦᱚᱵ ᱠᱟᱛᱮ ᱦᱤᱥᱟᱹᱵᱟᱵᱚᱱ ᱪᱟᱞᱟᱣ ᱤᱫᱤᱜᱼᱟ ᱚᱠᱛᱚ, ᱯᱩᱥ ᱵᱚᱸᱜᱟ ᱨᱮ ᱢᱩᱪᱟᱹᱫᱚᱜ ᱠᱟᱱᱟ᱾ ᱯᱩᱥ ᱵᱚᱸᱜᱟ ᱨᱮ ᱢᱩᱪᱟᱹᱫ ᱞᱮᱱᱠᱷᱟᱱ ᱫᱚ ᱪᱟᱸᱫᱚ ᱟᱡᱟᱜ ᱨᱟᱠᱟᱵ ᱨᱮᱭᱟᱜ ᱴᱷᱟᱶ ᱦᱚᱸ ᱱᱟᱥᱮ ᱵᱚᱫᱚᱞᱟᱭ᱾ ᱟᱡᱟᱜ ᱨᱟᱠᱟᱵ ᱨᱮᱭᱟᱜ ᱴᱷᱟᱶ ᱮ ᱵᱚᱫᱚᱞ ᱠᱮᱫ ᱠᱷᱟᱱ ᱜᱮ ᱟᱨᱦᱚᱸ ᱟᱵᱚ ᱫᱚ ᱱᱟᱣᱟ ᱥᱮᱨᱢᱟ ᱵᱚᱱ ᱦᱤᱥᱟᱹᱵ ᱨᱩᱣᱟᱹᱲᱮᱜᱼᱟ᱾ ᱱᱚᱝᱠᱟᱛᱮ ᱟᱨᱦᱚᱸ ᱫᱟᱨᱟᱭ ᱥᱟᱠᱨᱟᱛ ᱛᱮᱫᱚ ᱟᱨᱦᱚᱸ ᱵᱚᱱ ᱞᱮᱠᱷᱟ ᱢᱩᱪᱟᱹᱫᱟ᱾ ᱱᱤᱭᱟᱹ ᱥᱟᱠᱨᱟᱛ ᱢᱩᱪᱟᱹᱫ ᱠᱷᱚᱱ ᱟᱨ ᱢᱤᱫᱴᱟᱝ ᱥᱟᱠᱨᱟᱛ ᱢᱩᱪᱟᱹᱫ ᱛᱮᱫᱚ 365 ᱢᱟᱦᱟ ᱦᱩᱭᱩᱜ ᱠᱟᱱᱟ᱾ ᱚᱸᱰᱮ ᱦᱟᱸᱜ ᱪᱮᱫ ᱮ ᱞᱟᱹᱭᱮᱜᱼᱟ ᱡᱮ ᱱᱤᱭᱟᱹ ᱥᱟᱠᱨᱟᱛ ᱠᱷᱚᱱ ᱞᱮᱠᱷᱟ ᱵᱚᱱ ᱮᱛᱚᱦᱚᱵᱟ, ᱞᱮᱠᱷᱟ ᱞᱮᱠᱷᱟᱛᱮ ᱫᱟᱨᱟᱭ ᱥᱟᱠᱨᱟᱛ ᱛᱤᱱ ᱡᱚᱦᱚᱜ ᱥᱮᱴᱮᱨᱚᱜ ᱠᱟᱱᱟ, ᱩᱱ ᱡᱚᱦᱚᱜ ᱫᱚ ᱟᱵᱚ ᱵᱚᱱ ᱞᱮᱠᱷᱟ ᱢᱩᱪᱟᱹᱫᱮᱜᱼᱟ᱾ ᱟᱫᱚ ᱱᱤᱭᱟᱹ ᱵᱷᱤᱛᱨᱤ ᱨᱮ ᱥᱮ ᱱᱤᱭᱟᱹ ᱢᱤᱫ ᱥᱮᱨᱢᱟ ᱵᱷᱤᱛᱨᱤ ᱨᱮ ᱛᱤᱱᱟᱹᱝ ᱢᱟᱦᱟ ᱦᱩᱭᱩᱜ ᱠᱟᱱᱟ? 365 ᱢᱟᱦᱟ ᱦᱩᱭᱩᱜ ᱠᱟᱱᱟ, ᱡᱟᱦᱟᱸ ᱫᱚ ᱱᱟᱦᱟᱜ ᱟᱵᱚ ᱤᱝᱞᱤᱥ ᱛᱮ ᱢᱤᱫ ᱥᱮᱨᱢᱟ ᱫᱚ 365 ᱰᱮᱡᱽ ᱵᱚᱱ ᱢᱮᱱᱮᱜᱼᱟ᱾ ᱚᱱᱟ ᱫᱚ ᱢᱤᱫ ᱥᱮᱨᱢᱟ ᱵᱚ ᱢᱮᱛᱟᱜ ᱠᱟᱱᱟ᱾ ᱡᱟᱦᱟᱸ ᱱᱟᱦᱟᱜ 365 ᱰᱮᱡᱽ, ᱱᱚᱣᱟ ᱫᱚ ᱟᱵᱚ ᱫᱚ ᱢᱤᱫ ᱥᱮᱨᱢᱟ ᱵᱚᱱ ᱢᱮᱛᱟᱜ ᱠᱟᱱᱟ, ᱥᱮ ᱱᱟᱦᱟᱜ 365 ᱢᱟᱦᱟ ᱫᱚ ᱟᱵᱚ ᱢᱤᱫ ᱥᱮᱨᱢᱟ ᱵᱚᱱ ᱢᱮᱛᱟᱜ ᱠᱟᱱᱟ᱾ ᱡᱟᱦᱟᱸ ᱱᱟᱦᱟᱜ ᱟᱵᱚᱣᱟᱜ ᱪᱟᱸᱫᱚ, ᱚᱱᱟ ᱦᱚᱸ ᱢᱟᱜᱽ ᱪᱟᱸᱫᱚ ᱠᱷᱚᱱ ᱮᱛᱚᱦᱚᱵ ᱠᱟᱛᱮ ᱟᱵᱚ ᱫᱚ ᱯᱩᱥ ᱫᱷᱟᱹᱵᱤᱡ ᱵᱚᱱ ᱞᱮᱠᱷᱟᱭᱮᱜᱼᱟ᱾ ᱚᱱᱟ ᱠᱚᱫᱚ ᱡᱚᱛᱚ ᱛᱮ 12 ᱪᱟᱸᱫᱚ ᱦᱩᱭᱩᱜᱼᱟ᱾ ᱚᱱᱟ ᱱᱟᱦᱟᱜ ᱡᱟᱦᱟᱸ ᱟᱵᱚᱣᱟᱜ ᱪᱟᱸᱫᱚ ᱢᱮᱱᱟᱜᱼᱟ, ᱢᱟᱜᱽ ᱠᱷᱚᱱ ᱯᱩᱥ, ᱚᱱᱟ ᱠᱚᱫᱚ ᱡᱚᱛᱚ ᱛᱮ 12 ᱪᱟᱸᱫᱚ ᱦᱩᱭᱩᱜᱼᱟ, ᱢᱮᱱᱮᱛ ᱫᱚ 12 ᱢᱟᱥᱚ ᱦᱩᱭᱩᱜᱼᱟ᱾ ᱢᱤᱫ ᱪᱟᱸᱫᱚ ᱨᱮᱫᱚ 30 ᱢᱟᱦᱟ ᱦᱩᱭᱩᱜᱼᱟ᱾ ᱢᱤᱫᱴᱟᱝ ᱪᱟᱸᱫᱚ ᱨᱮᱫᱚ 30, ᱢᱮᱱᱮᱛ ᱫᱚ 30 ᱰᱮᱡᱽ᱾ ᱢᱤᱫᱴᱟᱝ ᱪᱟᱸᱫᱚ ᱨᱮᱫᱚ 30 ᱰᱮᱡᱽ ᱦᱩᱭᱩᱜᱼᱟ᱾ ᱚᱱᱠᱟᱛᱮ ᱢᱤᱫ ᱥᱮᱨᱢᱟ ᱨᱮᱫᱚ 360 ᱢᱟᱦᱟ ᱦᱩᱭᱩᱜ ᱠᱟᱱᱟ᱾ ᱟᱨ ᱡᱟᱦᱟᱸ ᱟᱵᱚ ᱵᱚᱱ ᱞᱟᱹᱭᱮᱜᱼᱟ ᱱᱟᱦᱟᱜ ᱢᱤᱫ ᱥᱮᱨᱢᱟ ᱫᱚ 365 ᱰᱮᱡᱽ, ᱱᱚᱰᱮ ᱡᱩᱫᱤ 360 ᱰᱮᱡᱽ ᱜᱮ ᱦᱩᱭ ᱟᱠᱟᱱᱟ, ᱮᱱᱠᱷᱟᱱ ᱟᱨᱦᱚᱸ 5 ᱢᱟᱦᱟ ᱫᱚ ᱥᱟᱨᱮᱡᱚᱜ ᱠᱟᱱᱟ, ᱱᱟᱦᱟᱜ ᱚᱸᱰᱮ ᱞᱟᱹᱭᱮᱜᱼᱟᱭ᱾ ᱤᱝᱞᱤᱥ ᱞᱮᱠᱷᱟ ᱛᱮᱫᱚ 5 ᱢᱟᱦᱟ ᱫᱚ ᱦᱟᱹᱱᱤ ᱱᱟᱹᱭ ᱪᱟᱸᱫᱚ ᱨᱮ ᱢᱤᱢᱤᱫ ᱫᱤᱱ ᱠᱚ ᱡᱩᱴᱤᱡ ᱟᱠᱟᱫᱟ᱾ ᱱᱚᱰᱮ ᱱᱟᱦᱟᱜ ᱡᱟᱦᱟᱸ ᱢᱤᱫᱴᱟᱝ ᱪᱟᱸᱫᱚ ᱨᱮ ᱡᱩᱫᱤ ᱟᱵᱚ 30 ᱢᱟᱦᱟ ᱵᱚᱱ ᱢᱮᱱᱮᱜᱼᱟ, ᱚᱱᱠᱟᱛᱮ 12 ᱪᱟᱸᱫᱚ ᱨᱮᱫᱚ 360 ᱢᱟᱦᱟ ᱵᱚᱱ ᱢᱮᱱᱮᱜᱼᱟ᱾ ᱟᱨᱦᱚᱸ ᱱᱚᱰᱮ 5 ᱢᱟᱦᱟ ᱫᱚ ᱥᱟᱨᱮᱡᱚᱜ ᱠᱟᱱ ᱜᱮᱭᱟ᱾ ᱚᱱᱟ 5 ᱢᱟᱦᱟ ᱫᱚ ᱚᱱᱮ ᱡᱮ ᱱᱟᱦᱟᱜ 12 ᱪᱟᱸᱫᱚ ᱵᱚᱱ ᱞᱟᱹᱭᱮᱜᱼᱟ, ᱚᱱᱟ ᱪᱟᱸᱫᱚ ᱠᱚᱨᱮ ᱚᱠᱟ ᱚᱠᱟ ᱪᱟᱸᱫᱚ ᱠᱚᱨᱮ ᱪᱚ ᱦᱟᱹᱱᱤ ᱱᱟᱹᱭ ᱪᱟᱸᱫᱚ ᱥᱟᱶ ᱢᱤᱢᱤᱫ ᱫᱤᱱ ᱠᱚ ᱡᱩᱴᱤᱡ ᱟᱠᱟᱜᱼᱟ, ᱢᱮᱥᱟ ᱟᱠᱟᱜᱼᱟ ᱠᱚ᱾ ᱤᱱᱠᱟᱹᱛᱮ ᱚᱠᱟ ᱪᱟᱸᱫᱚ ᱫᱚ 30 ᱢᱟᱦᱟ, ᱚᱠᱟ ᱪᱟᱸᱫᱚ ᱫᱚ 31 ᱢᱟᱦᱟ ᱦᱩᱭᱩᱜ ᱠᱟᱱᱟ᱾ ᱚᱠᱟ ᱚᱠᱟ ᱪᱟᱸᱫᱚ ᱫᱚ ᱱᱟᱦᱟᱜ ᱚᱱᱟᱛᱮ 30 ᱢᱟᱦᱟ, ᱡᱟᱦᱟᱱᱟᱜ 30 ᱢᱟᱦᱟ ᱜᱮ ᱦᱩᱭᱩᱜ ᱠᱟᱱᱟ, ᱚᱱᱟ ᱨᱮᱫᱚ ᱱᱟᱦᱟᱜ ᱚᱱᱟ ᱡᱟᱦᱟᱸ 5 ᱫᱤᱱ ᱡᱟᱦᱟᱸ ᱥᱟᱨᱮᱡ ᱟᱠᱟᱱᱟ, ᱚᱱᱟ ᱫᱚ ᱵᱟᱠᱚ ᱢᱮᱥᱟᱭᱮᱜᱼᱟ᱾ ᱟᱨ ᱡᱟᱦᱟᱸ ᱨᱮ 31 ᱢᱟᱦᱟ ᱱᱚᱰᱮ ᱞᱟᱹᱭᱮᱜᱼᱟᱭ, 31 ᱢᱟᱦᱟ ᱢᱮᱱᱛᱮ ᱵᱚᱱ ᱦᱤᱥᱟᱹᱵᱮᱜᱼᱟ ᱡᱟᱦᱟᱸ ᱪᱟᱸᱫᱚ, ᱚᱱᱟ ᱨᱮᱫᱚ ᱱᱟᱦᱟᱜ ᱚᱱᱮ ᱡᱟᱦᱟᱸ 5 ᱫᱤᱱ ᱥᱮ 5 ᱢᱟᱦᱟ ᱡᱟᱦᱟᱸ ᱥᱟᱨᱮᱡ ᱟᱠᱟᱱᱟ, ᱚᱱᱟ ᱢᱤᱢᱤᱫᱴᱟᱝ ᱫᱤᱱ ᱱᱚᱣᱟ ᱨᱮᱠᱚ ᱞᱮᱠᱷᱟ ᱡᱩᱴᱤᱡᱮᱜᱼᱟ ᱠᱚ, ᱢᱮᱥᱟᱭᱮᱜᱼᱟ ᱠᱚ᱾ ᱫᱤᱥᱚᱢ ᱡᱟᱠᱟᱛ ᱨᱮ ᱤᱝᱞᱤᱥ ᱞᱮᱠᱷᱟ ᱛᱮᱜᱮ ᱫᱤᱱ ᱠᱚ ᱞᱮᱠᱷᱟ ᱤᱫᱤᱭᱮᱜᱼᱟ᱾ ᱫᱤᱥᱚᱢ ᱡᱟᱠᱟᱛ ᱨᱮ ᱡᱟᱦᱟᱸ ᱟᱵᱚ ᱫᱤᱱ ᱵᱚ ᱞᱮᱠᱷᱟᱭᱮᱜᱼᱟ, ᱚᱱᱟ ᱫᱚ ᱤᱝᱞᱤᱥ ᱞᱮᱠᱟ ᱛᱮᱜᱮ ᱵᱚᱱ ᱞᱮᱠᱷᱟ ᱤᱫᱤᱭᱮᱜᱼᱟ᱾ ᱚᱱᱟ ᱠᱷᱟᱹᱛᱤᱨ ᱛᱮ ᱚᱱᱟ ᱠᱚ ᱟᱵᱚ ᱪᱮᱫᱚᱜ ᱟᱹᱰᱤ ᱜᱮ ᱞᱟᱹᱠᱛᱤᱭᱟᱵᱚ ᱠᱟᱱᱟ ᱢᱮᱱᱛᱮ ᱱᱚᱰᱮ ᱜᱩᱨᱩ ᱜᱚᱢᱠᱮ ᱞᱟᱹᱭ ᱟᱠᱟᱫᱼᱟᱭ᱾ ᱡᱩᱫᱤ ᱟᱵᱚ ᱤᱝᱞᱤᱥ ᱞᱮᱠᱟᱛᱮ ᱵᱟᱝᱵᱚ ᱪᱮᱫ ᱡᱚᱝᱟ, ᱮᱱᱠᱷᱟᱱ ᱫᱚ ᱡᱟᱦᱟᱸ ᱫᱮᱥ ᱫᱩᱱᱤᱭᱟᱹ ᱨᱮ ᱪᱟᱹᱞᱩᱜ ᱠᱟᱱᱟ, ᱚᱱᱟ ᱠᱚ ᱴᱷᱤᱠ ᱥᱟᱺᱦᱤᱡ ᱵᱟᱵᱚᱱ ᱵᱩᱡᱷᱟᱹᱣ ᱫᱟᱲᱮ ᱡᱚᱝᱟ᱾ ᱤᱝᱞᱤᱥ ᱛᱮᱭᱟᱜ ᱪᱟᱸᱫᱚ ᱧᱩᱛᱩᱢ ᱫᱚ ᱦᱩᱭᱩᱜ ᱠᱟᱱᱟ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱡᱩᱞᱟᱭ, ᱚᱜᱚᱥᱴ, ᱥᱮᱯᱴᱮᱢᱵᱚᱨ, ᱚᱠᱴᱳᱵᱚᱨ, ᱱᱚᱵᱷᱮᱢᱵᱚᱨ ᱟᱨ ᱰᱤᱥᱮᱢᱵᱚᱨ᱾ ᱱᱚᱰᱮ ᱱᱟᱦᱟᱜ ᱤᱝᱞᱤᱥ ᱪᱟᱸᱫᱚ ᱠᱚ ᱪᱮᱫ ᱠᱚ ᱢᱮᱛᱟᱜᱼᱟ, ᱚᱱᱟ ᱦᱚᱸ ᱱᱚᱰᱮ ᱜᱩᱨᱩ ᱜᱚᱢᱠᱮ ᱞᱟᱹᱭ ᱛᱚᱨᱟ ᱟᱠᱟᱫᱼᱟᱭ᱾ ᱪᱮᱫᱟᱜ ᱥᱮ ᱡᱟᱦᱟᱸᱭ ᱠᱚ ᱮᱴᱟᱜ ᱯᱟᱹᱨᱥᱤ ᱛᱮ ᱵᱟᱝ ᱠᱚ ᱯᱟᱲᱦᱟᱣ ᱠᱟᱱᱟ, ᱟᱹᱛᱩ ᱫᱤᱥᱚᱢ ᱠᱚᱨᱮ ᱠᱚ ᱛᱟᱦᱮᱱ ᱠᱟᱱᱟ, ᱩᱱᱠᱩ ᱠᱚᱫᱚ ᱱᱟᱦᱟᱜ ᱤᱝᱞᱤᱥ ᱛᱮᱭᱟᱜ ᱪᱟᱸᱫᱚ ᱧᱩᱛᱩᱢ ᱠᱚᱦᱚᱸ ᱡᱚᱛᱚ ᱦᱚᱲ ᱫᱚ ᱵᱟᱝ ᱠᱚ ᱵᱟᱲᱟᱭᱟ᱾ ᱱᱮᱛᱟᱨ ᱫᱚ ᱮᱱᱦᱚᱸ ᱟᱹᱰᱤ ᱦᱚᱲ ᱜᱮᱠᱚ ᱪᱮᱫ ᱠᱮᱜᱼᱟ᱾ ᱟᱫᱚ ᱡᱟᱦᱟᱸᱭ ᱠᱚ ᱟᱵᱚ ᱥᱟᱱᱛᱟᱲ ᱛᱮ ᱱᱚᱣᱟ ᱠᱚᱠᱚ ᱯᱟᱲᱦᱟᱜᱼᱟ, ᱠᱚᱢ ᱥᱮ ᱠᱚᱢ ᱩᱱᱠᱩ ᱠᱚ ᱱᱚᱣᱟ ᱠᱚᱨᱮ ᱠᱷᱚᱱ ᱚᱱᱟ ᱠᱚ ᱪᱮᱫ ᱫᱟᱲᱮᱭᱟᱜᱼᱟ᱾ ᱡᱟᱱᱩᱣᱟᱨᱤ ᱨᱮ ᱥᱮᱨᱢᱟ ᱞᱮᱠᱷᱟ ᱫᱚ ᱮᱛᱚᱦᱚᱵᱚᱜᱼᱟ᱾ ᱚᱱᱟ ᱫᱚ ᱯᱩᱥ ᱪᱟᱸᱫᱚ ᱨᱮᱭᱟᱜ ᱛᱟᱞᱟᱢᱟᱞᱟ ᱠᱚᱨᱮ ᱮᱦᱚᱵᱚᱜᱼᱟ᱾ ᱱᱚᱰᱮ ᱱᱟᱦᱟᱜ ᱡᱟᱦᱟᱸᱭ ᱞᱟᱹᱭᱮᱜᱼᱟ ᱡᱮ ᱡᱟᱱᱩᱣᱟᱨᱤ ᱨᱮ ᱥᱮᱨᱢᱟ ᱞᱮᱠᱷᱟ ᱫᱚ ᱮᱦᱚᱵᱚᱜᱼᱟ ᱤᱝᱞᱤᱥ ᱛᱮ, ᱚᱱᱟ ᱫᱚ ᱟᱵᱚᱣᱟᱜ ᱡᱟᱦᱟᱸ ᱯᱩᱥ ᱪᱟᱸᱫᱚ ᱵᱚᱱ ᱢᱮᱱᱮᱜᱼᱟ, ᱚᱱᱟ ᱯᱩᱥ ᱪᱟᱸᱫᱚ ᱨᱮᱱᱟᱜ ᱛᱟᱞᱟᱢᱟᱞᱟ ᱨᱮ ᱮᱛᱚᱦᱚᱵᱚᱜᱼᱟ ᱡᱟᱱᱩᱣᱟᱨᱤ ᱪᱟᱸᱫᱚ ᱫᱚ᱾ ᱮᱦᱚᱵ ᱫᱤᱱ ᱫᱚ ᱥᱮᱨᱢᱟ ᱮᱛᱚᱦᱚᱵ ᱫᱤᱱ ᱠᱟᱱᱟ᱾ ᱱᱚᱰᱮ ᱫᱚ ᱦᱟᱸᱜ ᱪᱮᱫ ᱮ ᱞᱟᱹᱭᱮᱜᱼᱟ? ᱡᱟᱱᱩᱣᱟᱨᱤ ᱨᱮᱱᱟᱜ ᱡᱟᱦᱟᱸ ᱮᱛᱚᱦᱚᱵ ᱫᱤᱱ, ᱮᱦᱚᱵᱚᱜ ᱫᱤᱱ, ᱚᱱᱟ ᱫᱚ ᱥᱮᱨᱢᱟ ᱨᱮᱭᱟᱜ ᱮᱛᱚᱦᱚᱵ ᱫᱤᱱ ᱠᱟᱱᱟ᱾ ᱚᱱᱟ ᱫᱚ ᱤᱝᱞᱤᱥ ᱛᱮᱫᱚ ᱱᱤᱭᱩ ᱤᱭᱟᱨᱥ ᱰᱮ ᱠᱚ ᱢᱮᱛᱟᱜ ᱠᱟᱱᱟ᱾ ᱚᱱᱟ ᱦᱟᱸᱜ ᱡᱟᱦᱟᱸ ᱡᱟᱱᱩᱣᱟᱨᱤ ᱨᱮᱱᱟᱜ ᱮᱛᱚᱦᱚᱵ ᱫᱤᱱ, ᱚᱱᱟ ᱫᱚ ᱤᱝᱞᱤᱥ ᱛᱮᱫᱚ ᱱᱤᱭᱩ ᱤᱭᱟᱨᱥ ᱰᱮ ᱠᱚ ᱢᱮᱛᱟᱜ ᱠᱟᱱᱟ᱾ ᱫᱤᱱ ᱠᱚ ᱨᱮᱭᱟᱜ ᱞᱮᱠᱷᱟ ᱫᱚ ᱢᱟᱹᱦᱤᱛ ᱠᱚ ᱢᱮᱛᱟᱜᱼᱟ᱾ ᱟᱨ ᱫᱤᱱ ᱦᱟᱸᱜ ᱡᱟᱦᱟᱸ ᱠᱚ ᱞᱮᱠᱷᱟᱭᱮᱜᱼᱟ, ᱚᱱᱟ ᱫᱚ ᱢᱟᱹᱦᱤᱛ ᱠᱚ ᱢᱮᱛᱟᱜᱼᱟ, ᱡᱟᱦᱟᱸ ᱫᱚ ᱱᱟᱦᱟᱜ ᱤᱝᱞᱤᱥ ᱛᱮᱫᱚ ᱟᱵᱚ ᱫᱚ ᱰᱮᱴ ᱢᱮᱱᱛᱮ ᱵᱚᱱ ᱢᱮᱛᱟᱜ ᱠᱟᱱᱟ᱾ ᱚᱱᱟ ᱫᱚ 1, 2 ᱠᱷᱚᱱ ᱞᱮᱠᱷᱟ ᱤᱫᱤ ᱠᱟᱛᱮ ᱫᱤᱱ ᱫᱚ 30 ᱢᱟᱹᱦᱤᱛ ᱫᱷᱟᱹᱵᱤᱡ ᱠᱚ ᱞᱮᱠᱷᱟᱭᱟ᱾ ᱚᱱᱟ ᱱᱟᱦᱟᱜ ᱢᱤᱫᱴᱟᱝ ᱪᱟᱸᱫᱚ ᱨᱮ ᱡᱟᱦᱟᱸ ᱢᱟᱹᱦᱤᱛ ᱠᱚ ᱦᱤᱥᱟᱹᱵᱟ, ᱚᱱᱟ ᱫᱚ 1, 2 ᱠᱷᱚᱱ ᱞᱮᱠᱷᱟ ᱠᱚ ᱮᱦᱚᱵ ᱛᱮ ᱚᱱᱟ ᱪᱟᱸᱫᱚ ᱨᱮᱫᱚ 30 ᱨᱮᱠᱚ ᱢᱩᱪᱟᱹᱫᱟ᱾ 30 ᱥᱮᱴᱮᱨᱮᱱ ᱠᱷᱟᱱ ᱜᱮ ᱚᱱᱟ ᱫᱚᱠᱚ ᱞᱮᱠᱷᱟ ᱯᱩᱨᱟᱹᱣᱮᱜᱼᱟ᱾ ᱤᱱᱟᱹ ᱛᱟᱭᱚᱢ ᱟᱨᱦᱚᱸ ᱟᱨ ᱢᱤᱫᱴᱟᱝ ᱮᱴᱟᱜ ᱪᱟᱸᱫᱚ ᱠᱚ ᱮᱛᱚᱦᱚᱵᱟ, ᱚᱱᱟ ᱦᱚᱸ ᱟᱨᱦᱚᱸ ᱚᱱᱠᱟ ᱜᱮ 1, 2 ᱠᱷᱚᱱ ᱮᱛᱚᱦᱚᱵ ᱠᱟᱛᱮ 30 ᱨᱮᱠᱚ ᱞᱮᱠᱷᱟ ᱢᱩᱪᱟᱹᱫᱟ ᱢᱮᱱᱛᱮ ᱱᱚᱰᱮ ᱜᱩᱨᱩ ᱜᱚᱢᱠᱮ ᱞᱟᱹᱭ ᱟᱠᱟᱫᱼᱟ᱾ ᱟᱵᱚ ᱫᱚ ᱪᱟᱸᱫᱚ ᱠᱚᱫᱚ ᱢᱩᱞᱩᱜ ᱠᱷᱚᱱ ᱧᱤᱨ ᱫᱷᱟᱹᱵᱤᱡ ᱢᱤᱫ ᱪᱟᱸᱫᱚ ᱵᱚ ᱞᱮᱠᱷᱟᱭᱟ᱾ ᱟᱵᱚ ᱦᱟᱸᱜ ᱡᱟᱦᱟᱸ ᱟᱵᱚᱣᱟᱜ ᱪᱟᱸᱫᱚ ᱵᱚ ᱞᱮᱠᱷᱟᱭᱟ, ᱟᱵᱚ ᱫᱚ ᱪᱟᱸᱫᱚᱭ ᱢᱩᱞᱩᱜ ᱮᱱ ᱠᱷᱟᱱ ᱜᱮ ᱟᱵᱚᱣᱟᱜ ᱪᱟᱸᱫᱚ ᱞᱮᱠᱷᱟ ᱫᱚᱵᱚᱱ ᱮᱛᱚᱦᱚᱵᱮᱜᱼᱟ᱾ ᱟᱨᱦᱚᱸ ᱪᱟᱸᱫᱚ ᱢᱩᱞᱩᱜ ᱠᱟᱛᱮ ᱧᱤᱨ ᱮᱱ ᱠᱷᱟᱱ ᱜᱮ ᱱᱟᱦᱟᱜ ᱚᱱᱟ ᱪᱟᱸᱫᱚ ᱫᱚ ᱛᱟᱵᱚᱱ ᱯᱩᱨᱟᱹᱣ ᱮᱱᱟ᱾ ᱱᱩᱠᱩ ᱫᱤᱠᱩ ᱠᱚᱣᱟᱜ ᱛᱤᱱᱟᱹᱜ ᱜᱟᱱ ᱠᱮᱞᱮᱱᱰᱟᱨ ᱨᱮ ᱢᱮᱱᱟᱜ ᱟᱠᱟᱫᱼᱟ, ᱱᱩᱠᱩ ᱫᱤᱠᱩ ᱠᱚ ᱵᱷᱤᱛᱨᱤ ᱨᱮᱦᱚᱸ ᱟᱠᱚᱣᱟᱜ ᱦᱤᱥᱟᱹᱵ ᱦᱚᱸ ᱪᱟᱸᱫᱚ ᱠᱚᱨᱮᱱᱟᱜ ᱦᱤᱥᱟᱹᱵ ᱱᱟᱥᱮ ᱵᱷᱮᱜᱟᱨ ᱵᱷᱮᱜᱟᱨ ᱜᱮ ᱛᱟᱠᱚᱣᱟ᱾ ᱛᱤᱱᱟᱹᱜ ᱜᱟᱱ ᱫᱚᱠᱚ ᱦᱤᱥᱟᱹᱵᱟ ᱠᱩᱱᱟᱹᱢᱤ ᱠᱷᱚᱱ ᱠᱩᱱᱟᱹᱢᱤ, ᱟᱨ ᱟᱵᱚ ᱫᱚᱵᱚᱱ ᱦᱤᱥᱟᱹᱵᱟ ᱩᱢᱟᱹᱥ ᱠᱷᱚᱱ ᱩᱢᱟᱹᱥ᱾ ᱢᱟᱱᱮ ᱫᱚ ᱟᱵᱚ ᱫᱚ ᱪᱟᱸᱫᱚᱭ ᱧᱮᱞ ᱮᱱ ᱠᱷᱟᱱ ᱜᱮ ᱟᱵᱚᱣᱟᱜ ᱪᱟᱸᱫᱚ ᱫᱚ ᱮᱛᱚᱦᱚᱵᱚᱜ ᱠᱟᱱᱟ, ᱟᱨ ᱪᱟᱸᱫᱚ ᱡᱟᱦᱟᱸ ᱦᱤᱞᱳᱜ ᱧᱤᱨᱩᱜ ᱠᱟᱱᱟ ᱟᱵᱚᱣᱟᱜ ᱪᱟᱸᱫᱚ ᱫᱚ ᱢᱩᱪᱟᱹᱫᱚᱜ ᱠᱟᱱᱟ, ᱟᱨᱦᱚᱸ ᱪᱟᱸᱫᱚᱭ ᱢᱩᱞᱩᱜ ᱮᱱ ᱠᱷᱟᱱ ᱫᱚ ᱟᱵᱚᱣᱟᱜ ᱪᱟᱸᱫᱚ ᱫᱚ ᱮᱛᱚᱦᱚᱵᱚᱜ ᱠᱟᱱᱟ᱾ ᱱᱚᱝᱠᱟ ᱞᱮᱛᱟᱲ ᱪᱟᱞᱟᱜ ᱠᱟᱱᱟ᱾ ᱚᱱᱟ ᱦᱤᱥᱟᱹᱵ ᱛᱮᱫᱚ ᱢᱟᱹᱦᱤᱛ ᱞᱮᱠᱷᱟ ᱠᱚᱫᱚ ᱵᱟᱝ ᱜᱟᱯᱟᱱ ᱠᱟᱱᱟ᱾ ᱚᱱᱠᱟ ᱞᱮᱠᱷᱟ ᱛᱮᱫᱚ 12 ᱪᱟᱸᱫᱚ ᱟᱨ ᱛᱟᱨᱟ ᱪᱟᱸᱫᱚ ᱞᱮᱠᱷᱟ ᱦᱩᱭᱩᱜ ᱠᱟᱱᱟ᱾ ᱚᱱᱟ ᱦᱤᱥᱟᱹᱵ ᱛᱮᱫᱚ ᱢᱟᱹᱦᱤᱛ ᱞᱮᱠᱷᱟ ᱠᱚᱫᱚ ᱵᱟᱝ ᱜᱟᱯᱟᱱ ᱠᱟᱱᱟ᱾ ᱚᱱᱟᱛᱮ ᱡᱟᱦᱟᱱᱟᱜ ᱚᱞ ᱚᱯᱚᱞ ᱠᱚᱨᱮ ᱫᱚ ᱤᱝᱞᱤᱥ ᱢᱟᱹᱦᱤᱛ ᱜᱮ ᱡᱩᱛ ᱟᱠᱟᱱᱟ᱾ ᱮᱱᱛᱮ ᱚᱱᱟ ᱜᱮ ᱫᱤᱥᱚᱢ ᱯᱟᱲᱟ ᱪᱟᱞᱟᱜ ᱠᱟᱱᱟ, ᱟᱵᱚ ᱦᱚᱸ ᱱᱚᱣᱟ ᱠᱚ ᱪᱮᱫᱚᱜ ᱞᱟᱹᱠᱛᱤ ᱠᱟᱱᱟ ᱢᱮᱱᱛᱮ ᱱᱚᱰᱮ ᱜᱩᱨᱩ ᱜᱚᱢᱠᱮ ᱞᱟᱹᱭ ᱠᱟᱜᱼᱟᱭ᱾ ᱪᱮᱫ ᱮ ᱢᱮᱱᱮᱜᱼᱟ ᱡᱮ ᱱᱚᱰᱮ ᱡᱟᱦᱟᱸ ᱪᱮᱛᱟᱱ ᱨᱮ ᱚᱞ ᱠᱮᱜᱼᱟᱭ ᱡᱮ ᱡᱟᱱᱩᱣᱟᱨᱤ ᱫᱚ ᱯᱩᱥ ᱪᱟᱸᱫᱚ ᱨᱮᱭᱟᱜ ᱛᱟᱞᱟᱢᱟᱞᱟ ᱠᱷᱚᱱ ᱮᱛᱚᱦᱚᱵᱚᱜ ᱠᱟᱱ ᱠᱷᱟᱹᱛᱤᱨ ᱛᱮ, ᱚᱱᱟ ᱦᱤᱥᱟᱹᱵ ᱛᱮ ᱟᱵᱚᱣᱟᱜ ᱪᱟᱸᱫᱚ ᱠᱚᱫᱚ ᱦᱤᱥᱟᱹᱵ ᱨᱮ ᱵᱟᱝ ᱯᱚᱲᱛᱟ ᱫᱷᱟᱨᱟᱜ ᱠᱟᱱᱟ᱾ ᱚᱱᱟ ᱦᱤᱥᱟᱹᱵ ᱛᱮ ᱡᱩᱫᱤ ᱟᱵᱚ ᱵᱚᱱ ᱦᱤᱥᱟᱹᱵᱟ, ᱟᱵᱚᱣᱟᱜ ᱪᱟᱸᱫᱚ ᱫᱚ 12 ᱪᱟᱸᱫᱚ ᱯᱩᱨᱟᱹᱣ ᱠᱟᱛᱮ ᱟᱨᱦᱚᱸ ᱟᱫᱷᱟ ᱪᱟᱸᱫᱚ ᱦᱩᱭᱩᱜ ᱠᱟᱱᱟ᱾ ᱚᱱᱟ ᱠᱷᱟᱹᱛᱤᱨ ᱛᱮ ᱚᱱᱟ ᱫᱤᱠᱩ ᱥᱟᱶ ᱯᱚᱲᱛᱟ ᱠᱟᱛᱮ ᱡᱟᱦᱟᱱᱟᱜ ᱚᱞ ᱛᱚᱞ ᱫᱚ ᱵᱟᱝ ᱜᱟᱱᱚᱜ ᱠᱟᱱᱟ, ᱟᱵᱚᱣᱟᱜ ᱞᱮᱠᱟᱛᱮ ᱵᱟᱝ ᱯᱚᱲᱛᱟ ᱫᱷᱟᱨᱟᱜᱼᱟ᱾ ᱚᱱᱟ ᱠᱷᱟᱹᱛᱤᱨ ᱛᱮ ᱪᱮᱫ ᱮ ᱞᱟᱹᱭᱮᱜᱼᱟ ᱡᱮ ᱤᱝᱞᱤᱥ ᱢᱟᱹᱦᱤᱛ ᱜᱮ ᱡᱩᱛ ᱠᱟᱱᱟ᱾ ᱡᱟᱦᱟᱱᱟᱜ ᱚᱞ ᱚᱯᱚᱞ ᱨᱮᱫᱚ ᱮᱴᱟᱜ ᱠᱚ ᱥᱟᱞᱟᱜ ᱯᱚᱲᱛᱟ ᱠᱟᱛᱮ ᱪᱟᱞᱟᱜ ᱦᱤᱥᱟᱹᱵ ᱠᱷᱟᱱ ᱫᱚ ᱤᱝᱞᱤᱥ ᱢᱟᱹᱦᱤᱛ ᱜᱮ ᱡᱩᱛ ᱠᱟᱱᱟ᱾ ᱚᱱᱟ ᱛᱮᱜᱮ ᱫᱤᱥᱚᱢ ᱯᱟᱲᱟ ᱪᱟᱞᱟᱜ ᱠᱟᱱᱟ, ᱚᱱᱟᱛᱮ ᱚᱱᱟ ᱠᱚ ᱟᱵᱚ ᱦᱚᱸ ᱪᱮᱫᱚᱜ ᱟᱹᱰᱤ ᱜᱮ ᱞᱮᱠ ᱠᱟᱱᱟ᱾ ᱤᱝᱞᱤᱥ ᱪᱟᱸᱫᱚ ᱠᱚ ᱚᱠᱟ ᱪᱟᱸᱫᱚ ᱨᱮ ᱛᱤᱱᱟᱹᱜ ᱢᱟᱹᱦᱤᱛ ᱠᱚ ᱞᱮᱠᱷᱟᱭᱟ, ᱚᱱᱟ ᱱᱚᱰᱮ ᱚᱞ ᱮᱱᱟ᱾ ᱱᱚᱰᱮ ᱱᱟᱜ ᱞᱟᱹᱭᱮᱜᱼᱟ ᱡᱮ ᱤᱝᱞᱤᱥ ᱢᱟᱹᱦᱤᱛ, ᱤᱝᱞᱤᱥ ᱪᱟᱸᱫᱚ, ᱚᱠᱟ ᱪᱟᱸᱫᱚ ᱨᱮᱫᱚ ᱛᱤᱱᱟᱹᱜ ᱢᱟᱦᱟ ᱛᱟᱦᱮᱱ ᱠᱟᱱᱟ, ᱚᱱᱟ ᱱᱟᱦᱟᱜ ᱱᱚᱰᱮ ᱞᱟᱹᱭᱮᱜᱼᱟᱭ ᱡᱮ ᱥᱮᱯᱴᱮᱢᱵᱚᱨ, ᱮᱯᱨᱤᱞ, ᱡᱩᱱ ᱟᱨ ᱱᱚᱵᱷᱮᱢᱵᱚᱨ, ᱱᱚᱣᱟ ᱠᱚᱫᱚ 30 ᱢᱟᱦᱟ᱾ ᱱᱚᱣᱟ ᱯᱩᱱᱭᱟᱹ ᱪᱟᱸᱫᱚ ᱢᱮᱱᱟᱜᱼᱟ, ᱱᱚᱣᱟ ᱠᱚᱫᱚ 30 ᱢᱟᱦᱟ᱾ ᱟᱨ ᱚᱱᱟ ᱪᱷᱟᱰᱟ ᱠᱟᱛᱮ ᱟᱨ ᱮᱴᱟᱜᱟᱜ ᱡᱟᱦᱟᱸ ᱠᱚ ᱥᱟᱨᱮᱡ ᱮᱱᱟ, ᱱᱚᱰᱮ ᱟᱨ ᱡᱟᱱᱩᱣᱟᱨᱤ, ᱢᱟᱨᱪ, ᱢᱮ, ᱡᱩᱞᱟᱭ, ᱚᱜᱚᱥᱴ, ᱚᱠᱴᱳᱵᱚᱨ ᱟᱨ ᱰᱤᱥᱮᱢᱵᱚᱨ, ᱱᱚᱣᱟ ᱠᱚᱫᱚ 31 ᱢᱟᱦᱟ ᱠᱟᱱᱟ᱾ ᱟᱨ ᱯᱷᱮᱵᱽᱨᱩᱣᱟᱨᱤ ᱫᱚ ᱚᱱᱟ ᱫᱚ 28 ᱢᱟᱦᱟ, ᱢᱟᱱᱮ 28 ᱰᱮᱡᱽ ᱠᱟᱱᱟ ᱯᱷᱮᱵᱽᱨᱩᱣᱟᱨᱤ ᱫᱚ᱾ ᱤᱠᱷᱟᱹᱱ ᱯᱩᱱ ᱥᱮᱨᱢᱟ ᱯᱩᱨᱟᱹᱣ ᱠᱟᱛᱮ ᱫᱚ 29 ᱢᱟᱦᱟ ᱦᱩᱭᱩᱜ ᱠᱟᱱᱟ᱾ ᱚᱱᱟ ᱡᱟᱦᱟᱸ ᱯᱷᱮᱵᱽᱨᱩᱣᱟᱨᱤ, ᱚᱱᱟ ᱫᱚ ᱵᱟᱹᱲᱛᱤ ᱫᱚ 28 ᱰᱮᱡᱽ ᱛᱟᱦᱮᱱᱟ, 28 ᱫᱤᱱ ᱛᱟᱦᱮᱱᱟ᱾ ᱤᱠᱷᱟᱹᱱ ᱯᱩᱱ ᱥᱮᱨᱢᱟ ᱯᱩᱨᱟᱹᱣ ᱠᱟᱛᱮ ᱫᱚ ᱚᱱᱟ ᱫᱚ 29 ᱢᱟᱦᱟ ᱦᱩᱭᱩᱜᱼᱟ, ᱢᱟᱱᱮ ᱫᱚ 29 ᱰᱮᱡᱽ ᱦᱩᱭᱩᱜᱼᱟ᱾ ᱥᱮᱨᱢᱟ ᱨᱮᱱᱟᱜ ᱞᱮᱠᱷᱟ ᱦᱚᱸ ᱢᱮᱱᱟᱜᱼᱟ, ᱥᱮᱫᱟᱭ ᱠᱷᱚᱱ ᱠᱚ ᱞᱮᱠᱷᱟ ᱟᱹᱜᱩᱭᱮᱫᱼᱟ, ᱚᱱᱟᱜᱮ ᱛᱚᱸᱜᱮ ᱤᱫᱤᱜ ᱠᱟᱱᱟ᱾ ᱤᱝᱞᱤᱥ ᱛᱮᱫᱚ ᱱᱮᱥ ᱫᱚ 1979᱾ ᱱᱚᱣᱟ ᱱᱟᱦᱟᱜ ᱡᱟᱦᱟᱸ ᱚᱞ, ᱱᱚᱣᱟ ᱫᱚ ᱱᱟᱦᱟᱜ ᱜᱩᱨᱩ ᱜᱚᱢᱠᱮ ᱚᱞ ᱞᱮᱫ ᱛᱟᱦᱮᱱᱚᱜ ᱮ, 1979 ᱥᱟᱞᱮ ᱨᱮ ᱚᱞ ᱞᱮᱫ ᱛᱟᱦᱮᱱᱟ᱾ ᱚᱱᱟᱛᱮ ᱱᱚᱰᱮ ᱚᱞ ᱟᱠᱟᱫᱼᱟᱭ ᱡᱮ ᱤᱝᱞᱤᱥ ᱛᱮᱫᱚ ᱱᱮᱥ ᱫᱚ 1979᱾ ᱱᱤᱱᱟᱹᱜ ᱥᱮᱨᱢᱟ ᱨᱮ ᱚᱞ ᱞᱮᱫᱼᱟ, ᱚᱱᱟᱛᱮ ᱞᱟᱹᱭᱮᱜᱼᱟ ᱡᱮ ᱱᱤᱭᱟᱹ ᱥᱮᱨᱢᱟ ᱫᱚ ᱱᱚᱣᱟ ᱠᱟᱱᱟ᱾ ᱠᱟᱞᱚᱢ ᱛᱮᱫᱚ ᱦᱩᱭᱩᱜᱼᱟ 1980᱾ ᱠᱟᱞᱚᱢ ᱛᱮᱫᱚ ᱦᱩᱭᱩᱜᱼᱟ 1980᱾ ᱚᱱᱟᱜᱮ ᱱᱟᱦᱟᱜ ᱱᱚᱰᱮ ᱞᱟᱹᱭᱮᱜᱼᱟᱭ᱾ ᱟᱫᱚ ᱱᱚᱣᱟ ᱠᱚᱨᱮ ᱱᱚᱜᱼᱚᱭ ᱟᱹᱰᱤᱜᱟᱱ ᱴᱟᱭᱯᱤᱝ ᱢᱤᱥᱴᱮᱠ ᱠᱚ ᱧᱮᱞᱚᱜ ᱠᱟᱱᱟ᱾ ᱪᱟᱸᱫᱚ ᱠᱚ ᱨᱮᱭᱟᱜ ᱞᱮᱠᱷᱟ ᱦᱚᱸ ᱚᱱᱠᱟᱜᱮ ᱡᱟᱱᱩᱣᱟᱨᱤ ᱨᱮ ᱮᱦᱚᱵᱚᱜ ᱠᱟᱱᱟ᱾ ᱚᱱᱟᱜᱮ ᱚᱛᱚᱝ ᱛᱟᱭᱚᱢ ᱯᱮᱭᱟᱜ, ᱯᱩᱱᱟᱜ, ᱢᱚᱬᱮᱭᱟᱜ, ᱛᱩᱨᱩᱭᱟᱜ, ᱮᱭᱟᱭᱟᱜ, ᱤᱨᱟᱹᱞᱟᱜ, ᱟᱨᱮᱭᱟᱜ, 10ᱟᱜ, 11ᱟᱜ, 12ᱟᱜ ᱪᱟᱸᱫᱚ ᱢᱮᱱᱛᱮ ᱠᱚ ᱞᱮᱠᱷᱟᱭᱟ᱾ ᱟᱨ ᱡᱟᱦᱟᱸ ᱱᱟᱦᱟᱜ ᱤᱝᱞᱤᱥ ᱛᱮ ᱪᱟᱸᱫᱚ ᱠᱚ, ᱚᱱᱟ ᱠᱚᱦᱚᱸ ᱡᱟᱱᱩᱣᱟᱨᱤ ᱨᱮ ᱞᱮᱠᱷᱟ ᱮᱦᱚᱵ ᱠᱟᱛᱮ ᱛᱟᱭᱚᱢ ᱫᱚ ᱤᱱᱟᱹ ᱛᱟᱭᱚᱢ ᱤᱱᱟᱹ ᱵᱟᱨᱟᱜ, ᱯᱮᱭᱟᱜ, ᱯᱩᱱᱟᱜ ᱱᱚᱝᱠᱟ ᱦᱤᱥᱟᱹᱵ ᱠᱟᱛᱮ 12ᱟᱜ ᱫᱷᱟᱹᱵᱤᱡ ᱠᱚ ᱦᱤᱥᱟᱹᱵᱮᱜᱼᱟ ᱪᱟᱸᱫᱚ᱾ ᱢᱟ ᱟᱫᱚ ᱢᱟᱹᱦᱤᱛ ᱚᱞ ᱪᱮᱫᱚᱜ ᱯᱮ᱾ ᱛᱮᱦᱮᱧ ᱚᱠᱟ ᱢᱟᱹᱦᱤᱛ ᱠᱟᱱᱟ ᱞᱟᱹᱭ ᱯᱮ ᱟᱨ ᱞᱮᱠᱷᱟ ᱛᱮ ᱚᱞ ᱯᱮ᱾ ᱢᱟ ᱮᱱᱠᱷᱟᱱ ᱡᱟᱦᱟᱸᱭ ᱜᱮ ᱡᱟᱦᱟᱸ ᱦᱤᱞᱳᱜ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱤᱱᱟᱹ ᱦᱤᱞᱳᱜ ᱟᱵᱚ ᱟᱵᱚᱣᱟᱜ ᱛᱮ ᱪᱮᱫ ᱵᱚ ᱢᱮᱱᱟ, ᱚᱱᱟ ᱠᱚᱫᱚ ᱱᱤᱛᱚᱜ ᱫᱚ ᱟᱹᱰᱤ ᱜᱟᱱ ᱜᱮᱵᱚᱱ ᱵᱟᱲᱟᱭ ᱤᱫᱤ ᱠᱮᱜᱼᱟ᱾ ᱮᱱᱦᱚᱸ ᱡᱟᱦᱟᱸᱭ ᱠᱚᱯᱮ ᱪᱮᱫᱚᱜ ᱠᱟᱱᱟ, ᱩᱱᱠᱩ ᱡᱟᱦᱟᱸ ᱦᱤᱞᱳᱜ ᱱᱚᱣᱟ ᱵᱷᱤᱰᱤᱭᱳ ᱯᱮ ᱧᱮᱞᱟ, ᱤᱱᱟᱹ ᱦᱤᱞᱳᱜ ᱫᱚ ᱢᱚᱱᱮ ᱢᱚᱱᱮ ᱛᱮ ᱨᱮᱦᱚᱸ ᱩᱭᱦᱟᱹᱨ ᱯᱮ ᱡᱮ ᱛᱮᱦᱮᱧᱟᱜ ᱢᱟᱹᱦᱤᱛ ᱫᱚ ᱟᱵᱚ ᱪᱮᱫ ᱞᱮᱠᱟ ᱵᱚᱱ ᱞᱮᱠᱷᱟᱭᱟ᱾ ᱱᱚᱰᱮ ᱵᱟᱰᱟᱭ ᱡᱚᱝ ᱞᱟᱹᱜᱤᱫ ᱮ ᱚᱞ ᱥᱚᱫᱚᱨ ᱟᱠᱟᱫᱼᱟ ᱡᱮ ᱱᱚᱣᱟ ᱡᱟᱦᱟᱸ ᱚᱱᱚᱞᱮ ᱚᱞ ᱞᱮᱫ ᱛᱟᱦᱮᱸᱫ, ᱱᱚᱣᱟ ᱫᱚ 1979 ᱥᱟᱞᱮ ᱨᱮ ᱚᱞ ᱞᱮᱫ ᱛᱟᱦᱮᱱᱚᱜ ᱮ, ᱢᱟᱱᱮ ᱛᱚ 1979 ᱥᱟᱞᱮ ᱨᱮ ᱚᱞ ᱞᱮᱫ ᱛᱟᱦᱮᱱᱚᱜ ᱮ᱾ ᱢᱟ ᱮᱱᱠᱷᱟᱱ ᱱᱚᱰᱮ ᱱᱚᱣᱟ ᱢᱤᱫᱴᱟᱝ ᱦᱩᱰᱤᱧ ᱢᱟᱪᱷᱟ ᱥᱟᱛᱟᱢ, ᱡᱟᱦᱟᱸ ᱫᱚ ᱱᱟᱦᱟᱜ ᱢᱟᱹᱦᱤᱛ ᱨᱮᱭᱟᱜ ᱞᱮᱠᱷᱟ, ᱟᱹᱰᱤ ᱱᱟᱯᱟᱭ ᱚᱞ ᱟᱠᱟᱫᱼᱟ ᱜᱩᱨᱩ ᱜᱚᱢᱠᱮ᱾ ᱟᱹᱰᱤ ᱱᱟᱯᱟᱭ ᱯᱟᱹᱴᱷᱩᱣᱟᱹ ᱠᱚᱠᱚ ᱪᱮᱫ ᱫᱟᱲᱮᱭᱟᱜᱼᱟ ᱱᱚᱰᱮ ᱠᱷᱚᱱ, ᱡᱟᱦᱟᱸ ᱫᱚ ᱤᱧᱦᱚᱸ ᱠᱟᱹᱴᱤᱡ ᱵᱤᱥᱲᱤ ᱪᱷᱤᱢᱵᱤᱲᱤ ᱠᱟᱛᱮ ᱱᱟᱥᱮ ᱡᱮᱞᱮᱧ ᱫᱷᱟᱨᱟᱧ ᱞᱟᱹᱭᱟᱫ ᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱟᱨᱦᱚᱸ ᱯᱟᱹᱨᱥᱤ ᱚᱯᱟᱨ ᱨᱮ ᱡᱟᱦᱟᱸ ᱥᱟᱛᱟᱢ ᱠᱚ ᱢᱮᱱᱟᱜᱼᱟ, ᱚᱱᱟ ᱠᱚ ᱢᱤᱢᱤᱫᱴᱟᱝ ᱛᱮᱵᱚᱱ ᱧᱮᱞ ᱤᱫᱤᱭᱟ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾